ᱟᱸᱡᱚᱢᱚᱜ ᱠᱟᱱᱟ ᱟᱣᱟᱡᱽ? ᱦᱳᱭ, ᱢᱟ ᱟᱸᱡᱚᱢᱚᱜ ᱠᱟᱱᱟ ᱢᱚᱡᱽ ᱜᱮ, ᱢᱟ ᱞᱟᱹᱭ ᱵᱮᱱ᱾ ᱢᱟ ᱥᱟᱦᱮᱵᱽ ᱟᱨ ᱢᱮᱰᱟᱢ ᱥᱟᱶᱛᱮ ᱡᱩᱢ ᱨᱮᱵᱚ ᱡᱚᱲᱟᱣ ᱟᱠᱟᱱ ᱡᱚᱛᱚ ᱠᱚᱜᱮ ᱟᱹᱞᱤᱧᱟᱜ ᱜᱩᱱᱢᱟᱱ ᱢᱟᱱᱚᱛ ᱡᱚᱦᱟᱨ, ᱟᱹᱞᱤᱧ ᱢᱚᱝᱜᱚᱞ ᱴᱩᱰᱩ ᱡᱟᱢᱥᱮᱫᱽᱯᱩᱨ ᱠᱷᱚᱱ᱾ ᱥᱚᱢᱚᱭ ᱛᱟᱵᱚ ᱪᱟᱵᱟ ᱦᱤᱡᱩᱜ ᱠᱟᱱᱟ, ᱡᱚᱛᱚ ᱵᱚ ᱛᱷᱤᱨ ᱟᱠᱟᱱ ᱛᱮ ᱢᱤᱫ ᱵᱟᱨ ᱠᱟᱛᱷᱟ ᱥᱚᱝᱵᱤᱫᱷᱟᱱ ᱱᱟᱝ ᱵᱮᱵᱚᱥᱛᱷᱟ ᱵᱟᱨᱮ ᱛᱮᱞᱤᱧ ᱜᱟᱞᱢᱟᱨᱟᱣᱟ᱾ ᱟᱵᱚᱣᱟᱜ ᱡᱟᱦᱟᱸ ᱥᱚᱝᱵᱤᱫᱷᱟᱱ ᱢᱮᱱᱟᱜᱼᱟ, ᱥᱚᱝᱵᱤᱫᱷᱟᱱ ᱨᱮᱱᱟᱜ ᱟᱨᱴᱤᱠᱮᱞ 2 ᱟᱨ 3 ᱨᱮ ᱱᱟᱣᱟ ᱥᱴᱮᱴ ᱵᱮᱱᱟᱣ ᱨᱮᱭᱟᱜ ᱵᱮᱵᱚᱥᱛᱷᱟ ᱢᱮᱱᱟᱜᱼᱟ, ᱡᱮ ᱚᱠᱟ ᱞᱮᱠᱟᱛᱮ ᱱᱟᱣᱟ ᱥᱴᱮᱴ ᱵᱮᱱᱟᱜᱼᱟ ᱢᱮᱱᱛᱮ ᱫᱚ᱾ ᱟᱨ ᱱᱚᱣᱟ ᱡᱤᱱᱤᱥ ᱡᱚᱠᱷᱚᱱ ᱡᱷᱟᱲᱠᱷᱚᱸᱰ ᱫᱤᱥᱚᱢ ᱛᱟᱵᱚ ᱚᱞᱚᱜ ᱠᱟᱱᱟ, ᱢᱤᱫᱴᱤᱡ ᱜᱷᱚᱴᱚᱱᱟ ᱯᱚᱨᱤᱥᱛᱷᱤᱛᱤ ᱨᱮᱱᱟᱜ ᱞᱤᱧ ᱞᱟᱹᱭᱮᱫ ᱛᱟᱵᱚᱱᱟ᱾ ᱡᱷᱟᱲᱠᱷᱚᱸᱰ ᱚᱞᱚᱜ ᱨᱟᱡᱽ ᱞᱟᱹᱜᱤᱫ ᱫᱚ ᱟᱹᱰᱤᱜᱟᱱ ᱟᱱᱫᱳᱞᱚᱱ ᱠᱚ ᱦᱩᱭᱱᱟ, ᱟᱡᱥᱩ ᱟᱱᱫᱳᱞᱚᱱ ᱠᱮᱜᱼᱟ ᱥᱮ ᱡᱮᱮᱢᱮᱢ ᱟᱱᱫᱳᱞᱚᱱ ᱠᱮᱜᱼᱟ, ᱟᱨᱦᱚᱸ ᱟᱹᱰᱤ ᱦᱚᱲ ᱠᱚ ᱟᱱᱫᱳᱞᱚᱱ ᱠᱮᱜᱼᱟ ᱠᱚ᱾ ᱞᱮᱠᱤᱱ ᱡᱚᱠᱷᱚᱱ ᱱᱚᱣᱟ ᱥᱴᱮᱴ ᱚᱞᱚᱜᱚᱜ ᱨᱮᱱᱟᱝ ᱯᱚᱨᱤᱥᱛᱷᱤᱛᱤ ᱦᱤᱡᱩᱜ ᱠᱟᱱ ᱛᱟᱦᱮᱸ ᱫᱚ, ᱩᱱ ᱡᱚᱦᱚᱜ ᱢᱤᱫᱴᱤᱡ ᱵᱤᱡᱮᱯᱤ, ᱩᱱ ᱡᱚᱦᱚᱜ ᱥᱚᱨᱠᱟᱨ ᱨᱮ ᱡᱚᱠᱷᱚᱱᱮ ᱛᱟᱦᱮᱸ ᱠᱟᱱᱟ, ᱵᱤᱡᱮᱯᱤᱭᱟᱜ ᱠᱳᱨ ᱠᱚᱢᱤᱴᱤ ᱨᱮ ᱟᱠᱚ ᱠᱚ ᱜᱟᱞᱢᱟᱨᱟᱣ ᱠᱟᱱ ᱛᱟᱦᱮᱸ ᱫᱚ ᱡᱮ ᱵᱟᱝᱜᱮ ᱡᱷᱟᱲᱠᱷᱚᱸᱰ ᱫᱚ ᱚᱞᱚᱜ ᱵᱟᱝ ᱦᱩᱭ ᱫᱟᱲᱮᱭᱟᱜᱼᱟ, ᱪᱮᱫᱟᱜ ᱵᱤᱦᱟᱨ ᱨᱮᱱᱟᱜ ᱵᱤᱫᱷᱟᱱ ᱥᱚᱵᱷᱟ ᱨᱮ ᱵᱟᱭ ᱯᱟᱥ ᱟᱠᱟᱱᱟ ᱢᱮᱱᱛᱮ ᱫᱚ᱾ ᱞᱮᱠᱤᱱ ᱚᱱᱟ ᱠᱳᱨ ᱠᱚᱢᱤᱴᱤ ᱨᱮ ᱟᱵᱚᱨᱤᱱ ᱫᱤᱥᱚᱢ ᱜᱚᱢᱠᱮ ᱢᱟᱹᱱ ᱥᱟᱞᱠᱷᱟᱱ ᱢᱩᱨᱢᱩ ᱛᱟᱹᱠᱤᱱ ᱠᱤᱱ ᱛᱟᱦᱮᱸ ᱠᱟᱱᱟ ᱠᱤᱱ, ᱟᱨ ᱩᱱᱠᱤᱱ ᱩᱱ ᱡᱚᱦᱚᱜ ᱱᱚᱣᱟ ᱠᱟᱛᱷᱟ ᱠᱤᱱ ᱞᱟᱹᱭ ᱠᱮᱜᱼᱟ ᱡᱮ ᱵᱟᱝᱜᱮ ᱵᱷᱟᱨᱚᱛ ᱨᱮᱱᱟᱜ ᱥᱚᱝᱵᱤᱫᱷᱟᱱ ᱨᱮᱱᱟᱜ ᱟᱨᱴᱤᱠᱮᱞ 3 ᱨᱮ ᱥᱚᱝᱥᱚᱫ ᱴᱷᱮᱱ ᱯᱩᱨᱟᱹ ᱯᱟᱣᱟᱨ ᱢᱮᱱᱟᱜᱼᱟ ᱡᱮ ᱢᱤᱫᱴᱤᱡ ᱨᱟᱡᱽ ᱠᱷᱚᱱᱟᱜ ᱠᱩᱪ ᱦᱤᱥᱥᱟ ᱟᱞᱟᱜᱽ ᱠᱟᱨᱠᱮ ᱱᱟᱣᱟ ᱨᱟᱡᱽᱡᱚ ᱵᱮᱱᱟᱣ ᱫᱟᱲᱮᱭᱟᱜᱼᱟ ᱢᱮᱱᱛᱮ ᱫᱚ᱾ ᱟᱨ ᱚᱱᱮ ᱡᱮ ᱚᱱᱟ ᱤᱭᱟᱹᱨᱮ ᱚᱱᱟ ᱠᱤᱱ ᱞᱟᱹᱭ ᱨᱟᱠᱟᱵ ᱠᱮᱜᱼᱟ ᱠᱤᱱ ᱥᱟᱦᱮᱵᱽ ᱛᱤᱠᱤᱱ ᱡᱮ ᱥᱚᱝᱥᱚᱫ ᱴᱷᱮᱱ ᱯᱩᱨᱟᱹᱯᱩᱨᱤ ᱯᱟᱣᱟᱨ ᱢᱮᱱᱟᱜᱼᱟ ᱢᱮᱱᱛᱮ ᱫᱚ, ᱮᱠᱫᱚᱢ ᱚᱱᱟ ᱠᱟᱛᱷᱟ ᱛᱮᱜᱮ ᱚᱱᱟ ᱠᱳᱨ ᱠᱚᱢᱤᱴᱤ ᱨᱮ ᱛᱟᱭᱱᱚᱢ ᱩᱱ ᱫᱚ ᱠᱚ ᱥᱟᱵ ᱨᱟᱠᱟᱵ ᱠᱮᱜᱼᱟ᱾ ᱚᱸᱰᱮ ᱧᱩᱛᱩᱢ ᱞᱤᱧ ᱦᱤᱲᱤᱧᱮᱫ ᱛᱟᱹᱠᱤᱱᱟ, ᱩᱱ ᱡᱚᱦᱚᱜ ᱭᱚᱥᱣᱚᱱᱛ ᱥᱤᱱᱦᱟ ᱪᱮ ᱚᱠᱚᱭ ᱠᱤᱱ ᱛᱟᱦᱮᱸ ᱠᱟᱱᱟ ᱱᱟᱦᱟᱜ᱾ ᱟᱫᱚ ᱠᱤᱱ ᱞᱟᱹᱭ ᱠᱮᱜᱼᱟ, ᱵᱟᱝᱜᱮ, ᱦᱳᱭ, ᱱᱩᱭ ᱴᱷᱤᱠ ᱠᱟᱛᱷᱟᱭ ᱞᱟᱹᱭᱮᱜᱼᱟ ᱢᱮᱱᱛᱮ ᱫᱚ᱾ ᱡᱮ ᱥᱚᱝᱥᱚᱫ ᱴᱷᱮᱱ ᱯᱟᱣᱟᱨ ᱢᱮᱱᱟᱜᱼᱟ, ᱢᱤᱫᱴᱤᱡ ᱱᱟᱣᱟ ᱥᱴᱮᱴ ᱮ ᱵᱮᱱᱟᱣ ᱫᱟᱲᱮᱭᱟᱜᱼᱟ᱾ ᱟᱨ ᱚᱱᱠᱟᱛᱮ ᱚᱱᱟᱨᱮ ᱰᱤᱥᱤᱡᱚᱱ ᱠᱚ ᱦᱟᱛᱟᱣ ᱠᱮᱫᱼᱟ, ᱵᱟᱝᱜᱮ ᱡᱷᱟᱲᱠᱷᱚᱸᱰ ᱦᱚᱸ ᱟᱞᱟᱜᱚᱜᱼᱟ ᱢᱮᱱᱛᱮ᱾ ᱟᱫᱚ ᱩᱱ ᱡᱚᱦᱚᱜ ᱡᱷᱟᱲᱠᱷᱚᱸᱰ, ᱩᱛᱛᱚᱨᱟᱠᱷᱚᱸᱰ ᱟᱨ ᱪᱷᱚᱛᱛᱤᱥᱜᱚᱲ ᱟᱞᱟᱜ ᱮᱱᱟ᱾ ᱟᱫᱚ ᱱᱚᱣᱟ ᱢᱮᱱ ᱨᱮᱭᱟᱜ ᱠᱟᱛᱷᱟ ᱫᱚ, ᱥᱟᱦᱮᱵᱽ ᱛᱤᱠᱤᱱ ᱴᱷᱮᱱ ᱱᱚᱣᱟ ᱱᱚᱞᱮᱡᱽ ᱛᱟᱦᱮᱸ ᱠᱟᱱᱟ, ᱟᱨ ᱚᱱᱟ ᱠᱳᱨ ᱠᱚᱢᱤᱴᱤ ᱨᱮ ᱚᱱᱟ ᱡᱟᱦᱟᱸ ᱠᱚ ᱰᱤᱥᱟᱭᱤᱰ ᱮᱫ ᱛᱟᱦᱮᱸᱱ ᱵᱟᱝ ᱟᱞᱟᱜᱚᱜᱼᱟ ᱢᱮᱱᱛᱮ ᱫᱚ, ᱞᱮᱠᱤᱱ ᱥᱟᱦᱮᱵᱽ ᱛᱤᱠᱤᱱ ᱚᱱᱟ ᱠᱟᱛᱷᱟ ᱠᱤᱱ ᱯᱚᱭᱮᱱᱴ ᱟᱣᱩᱴ ᱠᱮᱜᱼᱟ, ᱟᱨ ᱚᱱᱟ ᱚᱸᱰᱮ ᱠᱚ ᱯᱷᱟᱭᱱᱟᱞ ᱠᱮᱜᱼᱟ, ᱵᱟᱝᱜᱮ ᱡᱷᱟᱲᱠᱷᱚᱸᱰ ᱚᱞᱚᱜᱚᱜᱼᱟ ᱢᱮᱱᱛᱮ ᱫᱚ᱾ ᱟᱫᱚ ᱚᱱᱮ ᱜᱮ ᱦᱩᱭᱩᱜ ᱠᱟᱱᱟ, ᱡᱮᱛᱮ ᱦᱚᱲ ᱯᱷᱩᱴᱵᱚᱞ ᱠᱚ ᱠᱷᱮᱞ ᱠᱟᱱᱟ ᱠᱚ ᱡᱷᱟᱲᱠᱷᱚᱸᱰ ᱚᱞᱚᱜᱚᱜ ᱞᱟᱹᱜᱤᱫ ᱫᱚ, ᱞᱮᱠᱤᱱ ᱴᱷᱤᱠ ᱥᱚᱢᱚᱭ ᱨᱮ ᱥᱟᱦᱮᱵᱽ ᱛᱤᱠᱤᱱ ᱯᱨᱮᱡᱮᱱᱴ ᱠᱤᱱ ᱛᱟᱦᱮᱸ ᱠᱟᱱᱟ, ᱚᱸᱰᱮ ᱜᱳᱞ ᱠᱤᱱ ᱢᱟᱨᱟᱣ ᱠᱟᱜ ᱠᱟᱱᱟ ᱟᱨ ᱡᱷᱟᱲᱠᱷᱚᱸᱰ ᱚᱞᱚᱜ ᱮᱱᱟ᱾ ᱡᱩᱫᱤ ᱚᱱᱟ ᱚᱠᱛᱚ ᱨᱮ ᱥᱟᱦᱮᱵᱽ ᱛᱤᱠᱤᱱ ᱯᱨᱮᱡᱮᱱᱴ ᱵᱟᱹᱠᱤᱱ ᱛᱟᱦᱮᱸ ᱠᱚᱜᱼᱟ, ᱮᱱᱠᱷᱟᱱ ᱵᱤᱡᱮᱯᱤᱭᱟᱜ ᱠᱳᱨ ᱠᱚᱢᱤᱴᱤ ᱟᱠᱚ ᱠᱚ ᱰᱤᱥᱟᱭᱤᱰ ᱛᱟᱦᱮᱸᱫ ᱫᱚ, ᱮᱱᱠᱷᱟᱱ ᱚᱸᱰᱮ ᱫᱚ ᱦᱩᱱᱟᱹᱝ ᱤᱫᱩ ᱛᱤᱥ ᱨᱮ ᱟᱨᱦᱚᱸ ᱟᱞᱟᱜᱽ ᱠᱚᱜᱼᱟ ᱪᱮ ᱵᱟᱝ? ᱟᱫᱚ ᱱᱚᱣᱟ ᱫᱚ ᱦᱩᱭᱩᱜ ᱠᱟᱱᱟ ᱥᱟᱦᱮᱵᱽ ᱛᱤᱠᱤᱱᱟᱜ ᱱᱚᱞᱮᱡᱽ, ᱡᱟᱱᱠᱟᱨᱤ ᱪᱮᱛᱟᱱ ᱨᱮ, ᱟᱨ ᱴᱷᱤᱠ ᱴᱟᱭᱤᱢ ᱨᱮ ᱚᱸᱰᱮ ᱜᱳᱞ ᱠᱤᱱ ᱢᱟᱨᱟᱣ ᱠᱟᱜ᱾ ᱟᱫᱚ ᱱᱚᱣᱟ ᱦᱚᱸ ᱥᱟᱦᱮᱵᱽ ᱛᱤᱠᱤᱱᱟᱜ ᱡᱷᱟᱲᱠᱷᱚᱸᱰ ᱚᱞᱚᱜ ᱨᱟᱡᱽ ᱵᱮᱱᱟᱣ ᱨᱮᱱᱟᱜ ᱫᱚ ᱟᱹᱰᱤ ᱢᱟᱨᱟᱝ ᱫᱮᱱ ᱠᱟᱱ ᱛᱟᱹᱠᱤᱱᱟ᱾ ᱟᱨ ᱱᱚᱣᱟ ᱞᱟᱹᱭ ᱜᱟᱱᱚᱜᱼᱟ, ᱢᱟᱱᱮ ᱵᱚᱸᱜᱟ ᱵᱩᱨᱩᱣᱟᱜ ᱦᱚᱸ ᱫᱟᱲᱮ ᱵᱚᱱ ᱞᱟᱹᱭ ᱜᱟᱱᱚᱜᱼᱟ, ᱥᱮ ᱱᱚᱣᱟ ᱢᱤᱫᱴᱤᱡ ᱚᱱᱠᱟᱱ ᱤᱱᱥᱤᱰᱮᱱᱥ, ᱜᱷᱚᱴᱱᱟ ᱡᱟᱦᱟᱸ ᱵᱚ ᱞᱟᱹᱭ ᱫᱟᱲᱮᱭᱟᱜ ᱠᱟᱱᱟ, ᱠᱚ ᱤᱱᱥᱤᱰᱮᱱᱥ ᱵᱚ ᱞᱟᱹᱭ ᱫᱟᱲᱮᱭᱟᱜᱼᱟ, ᱥᱚᱝᱡᱳᱜᱽ ᱛᱟᱦᱮᱸᱭᱮᱱᱟ ᱡᱮ ᱥᱟᱦᱮᱵᱽ ᱛᱤᱠᱤᱱ ᱚᱱᱟ ᱠᱚᱢᱤᱴᱤ ᱨᱮ ᱯᱨᱮᱡᱮᱱᱴ ᱠᱤᱱ ᱛᱟᱦᱮᱸ ᱠᱟᱱᱟ ᱢᱮᱱᱛᱮ ᱫᱚ᱾ ᱟᱫᱚ ᱠᱟᱛᱷᱟ ᱫᱚ ᱦᱩᱭᱩᱜ ᱠᱟᱱᱟ, ᱟᱹᱰᱤ ᱫᱷᱟᱣ ᱫᱚ ᱱᱚᱞᱮᱡᱽ ᱟᱨ ᱡᱩᱫᱤ ᱡᱟᱱᱠᱟᱨᱤ ᱛᱟᱦᱮᱱᱟ ᱟᱨ ᱥᱟᱹᱦᱤ ᱴᱟᱭᱤᱢ ᱨᱮ ᱚᱱᱟ ᱡᱤᱱᱤᱥ ᱯᱩᱴᱟᱹᱯᱚᱜᱼᱟ, ᱮᱱᱠᱷᱟᱱ ᱟᱹᱰᱤ ᱥᱮᱬᱟ ᱥᱮᱬᱟ ᱠᱟᱹᱢᱤ ᱦᱚᱸ ᱵᱮᱱᱟᱜᱼᱟ᱾ ᱟᱫᱚ ᱚᱱᱟ ᱠᱷᱟᱹᱛᱤᱨ ᱥᱟᱦᱮᱵᱽ ᱛᱤᱠᱤᱱ ᱠᱤᱱ ᱞᱟᱹᱭ ᱟᱵᱚᱱ ᱠᱟᱱᱟ ᱡᱮ ᱵᱟᱝ ᱜᱮ, ᱥᱚᱝᱵᱤᱫᱷᱟᱱ ᱟᱹᱭᱤᱱ ᱠᱟᱹᱱᱩᱱ ᱦᱚᱸ ᱵᱟᱰᱟᱭ ᱠᱟᱜ ᱢᱟ, ᱟᱹᱰᱤ ᱞᱟᱹᱠᱛᱤ ᱨᱮ ᱚᱱᱟ ᱦᱤᱡᱩᱜᱚᱜᱼᱟ᱾ ᱛᱤᱱ ᱡᱚᱦᱚᱜ ᱡᱮ ᱚᱱᱟ ᱞᱟᱹᱠᱛᱤ ᱨᱮ ᱦᱤᱡᱩᱜᱚᱜᱼᱟ, ᱩᱱ ᱡᱚᱦᱚᱜ ᱫᱚᱵᱚ ᱵᱟᱰᱟᱭ ᱫᱟᱲᱮᱭᱟᱜᱼᱟ, ᱵᱟᱝ ᱜᱮ ᱱᱚᱣᱟ ᱵᱟᱰᱟᱭ ᱛᱟᱦᱮᱸ ᱠᱟᱱ ᱢᱮᱱᱛᱮ ᱫᱚ, ᱞᱟᱹᱠᱛᱤ ᱨᱮ ᱦᱮᱡ ᱮᱱᱟ ᱢᱮᱱᱛᱮ ᱫᱚ᱾ ᱟᱫᱚ ᱛᱮᱦᱮᱧ ᱜᱟᱯᱟ ᱥᱚᱝᱵᱤᱫᱷᱟᱱ ᱟᱹᱭᱤᱱ ᱠᱟᱹᱱᱩᱱ ᱨᱮᱭᱟᱜ ᱵᱚ ᱪᱟᱨᱪᱟᱭᱮᱫᱼᱟ, ᱟᱵᱚ ᱵᱚ ᱩᱭᱦᱟᱹᱨᱮᱜᱼᱟ ᱡᱮ ᱫᱤᱥᱚᱢ ᱦᱚᱲ ᱠᱚ ᱥᱚᱝᱵᱤᱫᱷᱟᱱ ᱟᱹᱭᱤᱱ ᱠᱟᱹᱱᱩᱱ ᱨᱮᱭᱟᱜ ᱡᱟᱱᱠᱟᱨᱤ ᱵᱚ ᱮᱢᱟ ᱠᱚᱣᱟ, ᱡᱟᱛᱮ ᱦᱚᱲ ᱟᱞᱚ ᱠᱚ ᱢᱤᱥᱜᱟᱭᱤᱰᱚᱜᱼᱟ ᱢᱮᱱᱛᱮ ᱫᱚ᱾ ᱟᱵᱚ ᱥᱚᱢᱟᱡᱽ ᱨᱮ ᱟᱹᱰᱤ ᱜᱟᱱ ᱚᱱᱠᱟ ᱱᱮᱛᱟ ᱠᱚ ᱦᱮᱡ ᱟᱠᱟᱱᱟ ᱠᱚ, ᱡᱟᱦᱟᱸᱭ ᱥᱚᱢᱟᱡᱽ ᱨᱤᱱ ᱦᱚᱲ ᱵᱤᱵᱷᱨᱟᱱᱛᱤ ᱠᱟᱛᱮ ᱠᱚ ᱫᱚᱦᱚ ᱟᱠᱟᱫ ᱠᱚᱣᱟ᱾ ᱠᱤᱪᱷᱩ ᱜᱟᱱ ᱟᱨᱴᱤᱠᱮᱞᱥ ᱚᱱᱟᱛᱮ ᱛᱮᱦᱮᱧ ᱤᱧ ᱟᱸᱡᱚᱢ ᱟᱵᱚᱱ ᱠᱟᱱᱟ, ᱡᱟᱦᱟᱸ ᱨᱮ ᱟᱵᱚ ᱵᱤᱵᱷᱨᱟᱱᱛᱤ ᱦᱚᱲ ᱠᱚ ᱵᱤᱵᱷᱨᱟᱱᱛᱤᱭᱮᱫ ᱠᱚᱣᱟ ᱠᱚ, ᱟᱨ ᱚᱱᱟ ᱟᱵᱚ ᱠᱚ ᱵᱟᱰᱟᱭ ᱫᱚᱨᱠᱟᱨ᱾ ᱡᱟᱦᱟᱸ ᱞᱮᱠᱟ ᱟᱨᱴᱤᱠᱮᱞ 3 ᱨᱮᱢᱟ ᱛᱟᱦᱮᱸᱭᱮᱱᱟ ᱱᱟᱣᱟ ᱥᱴᱮᱴ ᱵᱮᱱᱟᱣ ᱞᱟᱹᱜᱤᱫ ᱫᱚ, ᱚᱱᱠᱟᱜᱮ ᱟᱨᱴᱤᱠᱮᱞ 13 ᱚᱱᱟ ᱵᱚ ᱯᱟᱲᱦᱟᱣ ᱢᱟ᱾ ᱟᱨᱴᱤᱠᱮᱞ 13 ᱨᱮᱱᱟᱜ ᱢᱩᱲ ᱩᱫᱽᱫᱮᱥᱥᱚ ᱜᱮ ᱦᱩᱭᱩᱜ ᱠᱟᱱᱟ ᱡᱮ ᱚᱠᱟ ᱠᱟᱹᱱᱩᱱ ᱦᱚᱸ ᱯᱷᱟᱱᱰᱟᱢᱮᱱᱴᱟᱞ ᱨᱟᱭᱤᱴᱥ ᱫᱚ ᱵᱟᱭ ᱦᱚᱱᱚᱱ ᱫᱟᱲᱮᱭᱟᱜᱼᱟ ᱢᱮᱱᱛᱮ ᱫᱚ᱾ ᱚᱱᱟ ᱰᱤᱴᱮᱞᱥ ᱵᱚ ᱯᱟᱲᱦᱟᱣ ᱠᱷᱟᱱ ᱚᱸᱰᱮ ᱵᱚ ᱵᱟᱰᱟᱭ ᱫᱟᱲᱮᱭᱟᱜᱼᱟ᱾ ᱟᱨᱴᱤᱠᱮᱞ 13(3) ᱠᱚ ᱨᱮ ᱦᱚᱲ ᱠᱚ ᱴᱷᱟᱠᱮᱫ ᱟᱠᱟᱱᱟ, ᱮᱱᱠᱷᱟᱱ ᱠᱚ ᱯᱟᱨᱚᱢ ᱠᱟᱛᱮ 13(3) ᱠᱷᱚ ᱨᱮᱠᱚ ᱪᱟᱞᱟᱜ ᱢᱟ ᱟᱨ ᱠᱚ ᱵᱟᱰᱟᱭ ᱫᱟᱲᱮᱭᱟᱜ ᱢᱟ ᱡᱮ ᱠᱟᱹᱱᱩᱱ ᱫᱚ ᱚᱠᱚᱭᱮ ᱵᱮᱱᱟᱣᱟᱭ᱾ ᱠᱟᱹᱱᱩᱱ ᱫᱚ ᱵᱤᱫᱷᱟᱱ ᱥᱚᱵᱷᱟᱭ ᱵᱮᱱᱟᱣᱟ ᱟᱨ ᱞᱳᱠ ᱥᱚᱵᱷᱟᱭ ᱵᱮᱱᱟᱣᱟ ᱢᱮᱱᱛᱮ᱾ ᱟᱫᱚ ᱠᱚ ᱫᱷᱟᱹᱵᱤᱡ ᱫᱚ ᱵᱟᱝ, ᱠᱷᱚ ᱫᱷᱟᱹᱵᱤᱡ ᱠᱚ ᱯᱟᱲᱦᱟᱣ ᱢᱟ ᱦᱚᱲ ᱛᱟᱵᱚ, ᱴᱳᱴᱟᱞ ᱟᱨᱴᱤᱠᱮᱞᱥ ᱯᱟᱲᱦᱟᱣ ᱢᱟᱠᱚ᱾ ᱮᱱᱠᱷᱟᱱ ᱯᱨᱚᱵᱨᱤᱛ ᱵᱤᱫᱷᱤᱭᱟ ᱞᱚ ᱤᱱ ᱯᱷᱳᱨᱥ ᱫᱚ ᱚᱠᱟᱨᱮ ᱵᱮᱱᱟᱜᱼᱟ ᱢᱮᱱᱛᱮ ᱫᱚ ᱯᱩᱨᱟᱹ ᱰᱤᱴᱮᱞᱥ ᱠᱚ ᱵᱟᱲᱟᱭᱟᱠᱚ᱾ ᱚᱱᱟ ᱯᱚᱨᱮ 15(2) ᱨᱮᱱᱟᱝ ᱠᱚ ᱟᱨ ᱠᱷᱚ, ᱚᱸᱰᱮ ᱵᱚ ᱯᱟᱲᱦᱟᱣ ᱞᱮᱠᱷᱟᱱ ᱵᱚ ᱧᱮᱞ ᱫᱟᱲᱮᱭᱟᱜᱼᱟ ᱢᱤᱫ ᱦᱚᱲ ᱨᱳᱰ ᱨᱟᱥᱛᱟ, ᱫᱟᱜ ᱜᱷᱟᱴ ᱩᱢᱩᱜ ᱜᱷᱟᱴ ᱨᱮ ᱵᱟᱢ ᱢᱟᱱᱟ ᱫᱟᱲᱮᱭᱟᱭᱟ ᱢᱮᱱᱛᱮ ᱫᱚ᱾ ᱟᱨᱴᱤᱠᱮᱞ 16(4) ᱨᱮᱫᱚ ᱢᱮᱱᱟᱜᱼᱟ, ᱟᱵᱚ ᱱᱚᱠᱨᱤ ᱪᱟᱹᱠᱨᱤ ᱠᱚᱨᱮ ᱨᱤᱡᱟᱨᱵᱷᱮᱥᱚᱱ ᱨᱮᱱᱟᱜ ᱠᱟᱛᱷᱟ ᱢᱮᱱᱟᱜᱼᱟ᱾ ᱟᱨᱴᱤᱠᱮᱞ 19 ᱨᱮ ᱪᱷᱚᱴᱤ ᱚᱫᱷᱤᱠᱟᱨ ᱢᱮᱱᱟᱜᱼᱟ᱾ ᱚᱱᱟ ᱟᱨᱴᱤᱠᱮᱞ 19 ᱵᱮᱥ ᱴᱷᱤᱠ ᱵᱚ ᱯᱟᱲᱦᱟᱣ ᱢᱟ᱾ ᱟᱨ ᱟᱨᱴᱤᱠᱮᱞ 19 ᱨᱮᱱᱟᱜ 5 ᱨᱮ ᱚᱸᱰᱮ ᱦᱚᱲ ᱠᱚ ᱴᱷᱟᱠᱮᱫ ᱟᱠᱟᱱᱟ ᱠᱚ, ᱡᱟᱦᱟᱸ ᱨᱮ ᱜᱷᱚ ᱟᱨ ᱚᱝᱜᱚ ᱢᱮᱱᱟᱜᱼᱟ, ᱡᱮ ᱟᱵᱚ ᱟᱹᱛᱩ ᱫᱤᱥᱚᱢ ᱫᱚ ᱚᱠᱚᱭ ᱦᱚᱸ ᱵᱟᱠᱚ ᱵᱚᱞᱚ ᱫᱟᱲᱮᱭᱟᱜᱼᱟ ᱢᱮᱱᱛᱮ ᱫᱚ, ᱱᱚᱰᱮ ᱠᱚ ᱴᱷᱟᱠᱮᱫ ᱟᱠᱟᱱᱟ᱾ ᱚᱱᱟ ᱵᱮᱥ ᱴᱷᱤᱠ ᱯᱟᱲᱦᱟᱣ ᱞᱮᱠᱷᱟᱱ ᱵᱚ ᱧᱮᱞ ᱫᱟᱲᱮᱭᱟᱜᱼᱟ ᱡᱮ ᱚᱱᱠᱟᱱ ᱠᱟᱹᱱᱩᱱ ᱫᱚ ᱚᱠᱟ ᱨᱮᱦᱚᱸ ᱵᱟᱹᱱᱩᱜ ᱟᱱᱟᱝ ᱡᱮ ᱵᱟᱠᱚ ᱦᱮᱡ ᱫᱟᱲᱮᱭᱟᱜᱼᱟ ᱢᱮᱱᱛᱮ ᱫᱚ᱾ ᱞᱮᱠᱤᱱ ᱥᱴᱮᱴ ᱜᱚᱵᱷᱢᱮᱱᱴ ᱡᱩᱫᱤ ᱪᱟᱦᱟᱣ ᱠᱷᱟᱱ ᱫᱚ ᱠᱤᱪᱷᱩ ᱨᱤᱡᱱᱮᱵᱚᱞ ᱨᱮᱥᱴᱨᱤᱠᱥᱚᱱ ᱮ ᱞᱟᱜᱟᱣ ᱫᱟᱲᱮᱭᱟᱜᱼᱟ ᱢᱮᱱᱛᱮ ᱫᱚ, ᱚᱱᱟ ᱫᱚ ᱥᱴᱮᱴ ᱜᱚᱵᱷᱢᱮᱱᱴ ᱴᱷᱮᱱ ᱢᱮᱱᱟᱜᱼᱟ᱾ ᱚᱱᱠᱟᱜᱮ ᱟᱨᱴᱤᱠᱮᱞ 21, ᱡᱟᱦᱟᱸ ᱨᱮ ᱚᱞ ᱟᱠᱟᱱᱟ ᱟᱵᱚ right to live with dignity᱾ Article 25, ᱫᱷᱚᱨᱚᱢ ᱢᱟᱱᱟᱣ ᱵᱟᱛᱟᱣ ᱨᱮᱭᱟᱜ, ᱱᱤᱡᱮ ᱯᱚᱥᱚᱱᱫ ᱚᱱᱩᱥᱟᱨ, ᱱᱤᱡᱮ ᱤᱪᱪᱷᱟ ᱚᱱᱩᱥᱟᱨ ᱫᱷᱚᱨᱚᱢᱮᱢ ᱯᱨᱚᱪᱟᱨ ᱯᱨᱚᱥᱟᱨ ᱫᱟᱲᱮᱭᱟᱜᱼᱟ, ᱚᱱᱟᱢ ᱢᱟᱱᱟᱣ ᱵᱟᱛᱟᱣ ᱫᱟᱲᱮᱭᱟᱜᱼᱟ ᱢᱮᱱᱛᱮ ᱫᱚ᱾ ᱟᱨᱴᱤᱠᱮᱞ 29 ᱨᱮᱫᱚ ᱵᱷᱟᱥᱟ, ᱞᱤᱯᱤ ᱟᱨ ᱥᱚᱝᱥᱠᱨᱤᱛᱤ ᱵᱟᱧᱪᱟᱣ ᱨᱮᱭᱟᱜ ᱚᱫᱷᱤᱠᱟᱨ ᱢᱮᱱᱟᱜᱼᱟ᱾ ᱟᱨᱴᱤᱠᱮᱞ 30 ᱱᱤᱡᱮᱨᱟᱜ ᱵᱷᱟᱥᱟ ᱟᱫᱷᱟᱨ ᱛᱮ ᱥᱠᱩᱞ ᱠᱷᱩᱞᱟᱹᱣ ᱨᱮᱱᱟᱜ ᱛᱟᱢ ᱟᱢᱟᱜ ᱚᱫᱷᱤᱠᱟᱨ ᱢᱮᱱᱟᱜᱼᱟ᱾ ᱟᱨᱴᱤᱠᱮᱞ 32 ᱨᱮᱫᱚ ᱥᱩᱯᱨᱤᱢ ᱠᱳᱨᱴ ᱨᱮ ᱨᱤᱴ ᱫᱟᱭᱟᱨ ᱨᱮᱭᱟᱜ ᱚᱫᱷᱤᱠᱟᱨ ᱢᱮᱱᱟᱜᱼᱟ᱾ ᱟᱨᱴᱤᱠᱮᱞ 40 ᱨᱮᱫᱚ ᱯᱚᱧᱪᱟᱭᱮᱛ ᱜᱮ ᱯᱟᱣᱟᱨ ᱮ ᱧᱟᱢ ᱟᱠᱟᱫᱼᱟ᱾ ᱚᱠᱟ ᱠᱷᱚᱱᱟᱜ? ᱵᱤᱫᱷᱟᱱ ᱢᱚᱱᱰᱚᱞ ᱠᱷᱚᱱᱟᱜ᱾ ᱟᱨᱴᱤᱠᱮᱞ 40 ᱨᱮ ᱯᱚᱧᱪᱟᱭᱮᱛ ᱯᱟᱣᱟᱨ ᱮ ᱧᱟᱢᱮᱜᱼᱟ ᱵᱤᱫᱷᱟᱱ ᱢᱚᱱᱰᱚᱞ ᱠᱷᱚᱱᱟᱜ᱾ ᱟᱨᱴᱤᱠᱮᱞ 51A, ᱚᱸᱰᱮ ᱯᱷᱟᱱᱰᱟᱢᱮᱱᱴᱟᱞ ᱰᱤᱭᱩᱴᱤᱡ ᱢᱮᱱᱟᱜᱼᱟ᱾ ᱟᱨᱴᱤᱠᱮᱞ 51A ᱨᱮᱵᱚ ᱧᱮᱞᱟ, ᱯᱨᱚᱛᱮᱠ ᱱᱟᱜᱚᱨᱤᱠᱟᱜ ᱱᱚᱣᱟ ᱫᱚ ᱯᱷᱟᱱᱰᱟᱢᱮᱱᱴᱟᱞ ᱰᱤᱭᱩᱴᱤᱡ ᱠᱟᱱᱟ ᱡᱮ ᱥᱚᱝᱵᱤᱫᱷᱟᱱ ᱮ ᱯᱟᱞᱚᱱ ᱢᱟᱭ ᱢᱮᱱᱛᱮ ᱫᱚ᱾ ᱡᱟᱦᱟᱸᱭ ᱠᱚ ᱥᱚᱝᱵᱤᱫᱷᱟᱱ ᱟᱭᱤᱱ ᱠᱟᱹᱱᱩᱱ ᱵᱟᱠᱚ ᱢᱟᱱᱟᱣ ᱵᱟᱛᱟᱣᱮᱜᱼᱟ, ᱞᱮᱠᱤᱱ ᱯᱷᱟᱱᱰᱟᱢᱮᱱᱴᱟᱞ ᱰᱤᱭᱩᱴᱤᱡ ᱨᱮ ᱚᱱᱟ ᱫᱚ ᱚᱞ ᱢᱮᱱᱟᱜᱼᱟ ᱡᱮ प्रत्येक नागरिक, भारत का प्रत्येक नागरिक को संविधान का पालन करना उसका कर्तव्य है। ᱱᱮᱠᱥᱴ ᱦᱩᱭᱩᱜ ᱠᱟᱱᱟ ᱟᱨᱴᱤᱠᱮᱞ 243 ᱠᱚ ᱟᱨ ᱠᱷᱚ᱾ ᱟᱨᱴᱤᱠᱮᱞ 243 ᱠᱚ ᱨᱮᱫᱚ ᱜᱨᱟᱢ ᱥᱚᱵᱷᱟ ᱯᱟᱣᱟᱨ ᱮ ᱧᱟᱢᱮᱜᱼᱟ ᱚᱠᱟ ᱠᱷᱚᱱᱟᱜ? ᱵᱤᱫᱷᱟᱱ ᱢᱚᱱᱰᱚᱞ ᱠᱷᱚᱱᱟᱜ, ᱵᱤᱫᱷᱟᱱ ᱥᱚᱵᱷᱟ ᱠᱷᱚᱱᱟᱜ᱾ ᱟᱫᱚ ᱡᱟᱦᱟᱸᱭ ᱠᱚ ᱞᱟᱹᱭᱮᱜᱼᱟ ᱠᱚ ᱱᱟ ᱞᱳᱠ ᱥᱚᱵᱷᱟ ᱱᱟ ᱵᱤᱫᱷᱟᱱ ᱥᱚᱵᱷᱟ, ᱥᱚᱵᱥᱮ ᱩᱸᱪᱟ ᱜᱨᱟᱢ ᱥᱚᱵᱷᱟ, ᱩᱱᱠᱩ ᱠᱚ ᱵᱟᱰᱟᱭ ᱫᱚᱨᱠᱟᱨ ᱡᱮ ᱜᱨᱟᱢ ᱥᱚᱵᱷᱟ ᱫᱚ ᱟᱡᱟᱜ ᱛᱮᱫᱚ ᱪᱮᱫ ᱥᱮᱬᱟ ᱯᱟᱣᱟᱨ ᱫᱚ ᱵᱟᱹᱱᱩᱜ ᱟᱱᱟᱝ, ᱩᱱᱤ ᱫᱚ ᱯᱟᱣᱟᱨ ᱫᱚᱭ ᱧᱟᱢᱮᱜᱼᱟ ᱵᱤᱫᱷᱟᱱ ᱢᱚᱱᱰᱚᱞ ᱠᱷᱚᱱᱟᱜ᱾ 243 ᱠᱷᱚ ᱨᱮᱫᱚ ᱰᱮᱯᱷᱤᱱᱮᱥᱚᱱ ᱚᱞ ᱟᱠᱟᱱᱟ ᱜᱨᱟᱢ ᱥᱚᱵᱷᱟ ᱪᱮᱫ ᱠᱟᱱᱟ ᱢᱮᱱᱛᱮ ᱫᱚ᱾ ᱟᱹᱰᱤ ᱦᱚᱲ ᱚᱱᱟ ᱢᱟᱹᱡᱷᱤ ᱠᱚ ᱯᱟᱨᱜᱟᱱᱟ ᱠᱚ ᱟᱛᱮ ᱡᱟᱦᱟᱸ ᱵᱚ ᱟᱪᱟᱨ ᱵᱤᱪᱟᱹᱨᱮᱜᱼᱟ, ᱚᱱᱟᱜᱮ ᱜᱨᱟᱢ ᱥᱚᱵᱷᱟ ᱵᱚ ᱢᱚᱱᱮᱭᱮᱜᱼᱟ, ᱢᱮᱱᱠᱷᱟᱱ ᱚᱱᱠᱟᱱ ᱠᱟᱛᱷᱟ ᱫᱚ ᱵᱟᱝ ᱠᱟᱱᱟ᱾ ᱥᱚᱝᱵᱤᱫᱷᱟᱱ ᱟᱫᱷᱟᱨ ᱛᱮᱫᱚ ᱜᱨᱟᱢ ᱥᱚᱵᱷᱟ ᱨᱮᱱᱟᱜ ᱰᱮᱯᱷᱤᱱᱮᱥᱚᱱ ᱮ ᱮᱢ ᱟᱠᱟᱫᱼᱟ, ᱢᱤᱫᱴᱤᱡ ᱜᱨᱟᱢ ᱨᱮ ᱡᱟᱦᱟᱸ ᱵᱷᱳᱴᱟᱨ ᱞᱤᱥᱴ ᱨᱮ ᱡᱟᱦᱟᱸᱭ ᱠᱚᱣᱟᱜ ᱧᱩᱛᱩᱢ ᱢᱮᱱᱟᱜᱼᱟ, ᱠᱩᱲᱤ ᱠᱚ, ᱠᱚᱲᱟ ᱠᱚ, ᱟᱹᱫᱤᱵᱟᱹᱥᱤ ᱠᱚ, ᱜᱮᱨ ᱟᱹᱫᱤᱵᱟᱹᱥᱤ ᱠᱚ, ᱢᱩᱠᱷᱤᱭᱟᱹ ᱠᱚ, ᱣᱟᱨᱰ ᱢᱮᱢᱵᱟᱨ ᱠᱚ, ᱱᱩᱠᱩ ᱠᱚ ᱢᱮᱥᱟ ᱠᱟᱛᱮ ᱡᱟᱦᱟᱸ ᱢᱤᱫᱴᱤᱡ ᱮᱥᱮᱢᱵᱞᱤ ᱦᱩᱭᱩᱜᱼᱟ, ᱫᱩᱯᱲᱩᱵ ᱦᱩᱭᱩᱜᱼᱟ, ᱚᱱᱟ ᱦᱩᱭᱩᱜ ᱠᱟᱱᱟ ᱜᱨᱟᱢ ᱥᱚᱵᱷᱟ᱾ 243 ᱜᱷᱚ 1, ᱚᱸᱰᱮ ᱫᱚ ST SC ᱨᱮᱱᱟᱜ ᱨᱤᱡᱟᱨᱵᱷᱮᱥᱚᱱ ᱠᱟᱛᱷᱟ ᱚᱞ ᱟᱠᱟᱱᱟ ᱯᱚᱧᱪᱟᱭᱮᱛ ᱨᱮᱱᱟᱜ᱾ 243 M, 243 M ᱨᱮ ᱚᱞ ᱞᱮᱱ ᱛᱟᱦᱮᱸ ᱫᱚ ᱯᱚᱧᱪᱟᱭᱮᱛ ᱨᱮᱱᱟᱜ ᱩᱯᱵᱚᱱᱫ ᱫᱚ ᱚᱱᱩᱥᱩᱪᱤᱛ ᱪᱷᱮᱛᱨᱚ ᱨᱮ ᱵᱟᱭ ᱞᱟᱹᱜᱩᱜᱼᱟ ᱢᱮᱱᱛᱮ ᱫᱚ, ᱢᱟᱱᱮ ᱚᱱᱩᱥᱩᱪᱤᱛ ᱪᱷᱮᱛᱨᱚ ᱨᱮ ᱯᱚᱧᱪᱟᱭᱮᱛ ᱤᱞᱮᱠᱥᱚᱱ ᱵᱟᱝ ᱦᱩᱭᱩᱜᱼᱟ ᱢᱮᱱᱛᱮ ᱫᱚ ᱥᱚᱝᱵᱤᱫᱷᱟᱱ ᱨᱮ ᱚᱞ ᱞᱮᱱ ᱛᱟᱦᱮᱸ ᱫᱚ᱾ ᱟᱨ ᱚᱱᱟ ᱠᱷᱟᱹᱛᱤᱨᱚᱜ ᱜᱮ ᱯᱮᱥᱟ ᱮᱠᱴ ᱫᱚᱠᱚ ᱵᱮᱱᱟᱣ ᱠᱮᱜᱼᱟ ᱫᱤᱞᱤᱯ ᱥᱤᱝ ᱵᱷᱳᱨᱤᱭᱟ ᱠᱚᱢᱤᱴᱤᱭᱟᱜ ᱨᱤᱯᱳᱨᱴ ᱞᱮᱠᱟᱛᱮ᱾ 243 M ᱨᱮ ᱯᱚᱧᱪᱟᱭᱮᱛ ᱤᱞᱮᱠᱥᱚᱱ ᱚᱱᱩᱥᱩᱪᱤᱛ ᱪᱷᱮᱛᱨᱚ ᱨᱮ ᱵᱮᱱ ᱛᱟᱦᱮᱸ ᱠᱟᱱ ᱠᱷᱟᱹᱛᱤᱨᱚᱜ ᱛᱮᱜᱮ ᱯᱮᱥᱟ ᱮᱠᱴ ᱫᱚ ᱵᱮᱱᱟᱣ ᱟᱠᱟᱱᱟ᱾ ᱟᱨ ᱯᱮᱥᱟ ᱮᱠᱴ ᱵᱮᱱᱟᱣ ᱮᱱ ᱠᱷᱟᱱ ᱫᱚ ᱱᱤᱛᱚᱝ ᱚᱱᱩᱥᱩᱪᱤᱛ ᱪᱷᱮᱛᱨᱚ ᱨᱮᱦᱚᱸ ᱯᱚᱧᱪᱟᱭᱮᱛ ᱤᱞᱮᱠᱥᱚᱱ ᱫᱚ ᱦᱩᱭᱩᱜ ᱠᱟᱱᱟ᱾ ᱯᱮᱥᱟ ᱮᱠᱴ ᱨᱮᱱᱟᱝ ᱫᱚ ᱱᱚᱣᱟ ᱢᱮᱱ ᱩᱫᱽᱫᱮᱥᱥᱚ᱾ ᱟᱨ ᱚᱸᱰᱮ ᱯᱨᱟᱣᱫᱷᱟᱱ ᱠᱚ ᱮᱢ ᱟᱠᱟᱫ ᱠᱚ᱾ ᱱᱮᱠᱥᱴ ᱦᱩᱭᱩᱜ ᱠᱟᱱᱟ 330᱾ 330 ᱨᱮᱫᱚ ᱟᱵᱚ ᱞᱳᱠ ᱥᱚᱵᱷᱟ ᱨᱮ ᱨᱤᱡᱟᱨᱵᱷᱮᱥᱚᱱ ᱛᱟᱵᱚ ᱢᱮᱱᱟᱜᱼᱟ᱾ 332 ᱨᱮᱫᱚ ᱵᱤᱫᱷᱟᱱ ᱥᱚᱵᱷᱟ ᱨᱮ ᱨᱤᱡᱟᱨᱵᱷᱮᱥᱚᱱ ᱛᱟᱵᱚ ᱢᱮᱱᱟᱜᱼᱟ ST SC ᱠᱚ ᱞᱟᱹᱜᱤᱫ ᱫᱚ᱾ 334, ᱚᱸᱰᱮ ᱫᱚ ᱚᱞ ᱟᱠᱟᱱ ᱛᱟᱦᱮᱸᱫ 60 ᱥᱟᱞ ᱯᱚᱨᱮ ᱫᱚ ᱞᱳᱠ ᱥᱚᱵᱷᱟ ᱟᱨ ᱵᱤᱫᱷᱟᱱ ᱥᱚᱵᱷᱟ ᱨᱮ ᱨᱤᱡᱟᱨᱵᱷᱮᱥᱚᱱ ᱵᱟᱭ ᱛᱟᱦᱮᱱᱟ ᱢᱮᱱᱛᱮ ᱫᱚ᱾ ᱟᱨ ᱚᱱᱟ ᱠᱷᱟᱹᱛᱤᱨ 10-10 ᱵᱚᱪᱷᱚᱨ ᱞᱟᱹᱜᱤᱫ ᱫᱚ ᱮᱢᱮᱱᱰᱢᱮᱱᱴ ᱠᱟᱛᱮ ᱱᱤᱛᱚᱝ ᱞᱳᱠ ᱥᱚᱵᱷᱟ ᱨᱮᱱᱟᱜ ᱨᱤᱡᱟᱨᱵᱷᱮᱥᱚᱱ ᱫᱚ ᱵᱟᱲᱦᱟᱜ ᱠᱟᱱᱟ᱾ ᱱᱤᱭᱟᱹ ᱫᱷᱟᱣ ᱫᱚ ᱡᱮᱢᱚᱱ 2019 ᱨᱮ ᱮᱢᱮᱱᱰᱢᱮᱱᱴ ᱦᱩᱭᱱᱟ, 104 ᱮᱢᱮᱱᱰᱢᱮᱱᱴ ᱥᱟᱭᱮᱫ, ᱟᱨ ᱱᱤᱛᱚᱜ 2029 ᱫᱷᱟᱹᱵᱤᱡ ᱞᱳᱠ ᱥᱚᱵᱷᱟ ᱟᱨ ᱨᱟᱡᱽ ᱥᱚᱵᱷᱟ ᱨᱮ ST SC ᱠᱚᱣᱟᱜ ᱨᱤᱡᱟᱨᱵᱷᱮᱥᱚᱱ ᱫᱚᱠᱚ ᱵᱟᱲᱦᱟᱣ ᱟᱠᱟᱫᱼᱟ᱾ ᱟᱫᱚ ᱟᱹᱰᱤ ᱫᱷᱟᱣ ᱠᱚ ᱢᱮᱱ, ᱡᱟᱦᱟᱸᱭ ᱫᱤᱥᱚᱢ ᱨᱮ ᱦᱚᱲ ᱠᱚ ᱪᱟᱨᱪᱟᱭᱟ 10 ᱥᱟᱞ ᱯᱚᱨᱮ ᱫᱚ ᱵᱟᱝ ᱦᱩᱭᱩᱜᱼᱟ ᱢᱮᱱᱛᱮ ᱫᱚ, ᱢᱮᱱᱠᱷᱟᱱ ᱱᱚᱣᱟ ᱫᱚ ᱯᱚᱞᱤᱴᱤᱠᱮᱞ ᱨᱤᱡᱟᱨᱵᱷᱮᱥᱚᱱ ᱡᱟᱦᱟᱸ ᱢᱮᱱᱟᱜᱼᱟ, ᱚᱱᱟ ᱨᱮᱱᱟᱝ ᱵᱮᱵᱚᱥᱛᱷᱟ ᱛᱟᱦᱮᱸ ᱠᱟᱱᱟ ᱡᱮ 60 ᱥᱟᱞ ᱯᱚᱨᱮ ᱵᱟᱭ ᱛᱟᱦᱮᱱᱟ ᱥᱚᱝᱵᱤᱫᱷᱟᱱ ᱪᱟᱹᱞᱩ ᱠᱷᱚᱱᱟᱜ᱾ ᱟᱫᱚ ᱱᱤᱛᱚᱝ ᱚᱱᱟ ᱠᱷᱟᱹᱛᱤᱨ 10-10 ᱥᱟᱞ ᱞᱟᱹᱜᱤᱫ ᱫᱚ ᱥᱚᱝᱥᱳᱫᱷᱚᱱ ᱠᱟᱛᱮ ᱫᱚ, ᱮᱢᱮᱱᱰᱢᱮᱱᱴ ᱠᱟᱛᱮ ᱫᱚ ᱠᱚ ᱵᱟᱲᱦᱟᱣ ᱤᱫᱤᱭᱮᱫᱼᱟ ᱯᱚᱞᱤᱴᱤᱠᱮᱞ ᱨᱤᱡᱟᱨᱵᱷᱮᱥᱚᱱ ᱫᱚ᱾ ᱟᱨᱴᱤᱠᱮᱞ 335 ᱨᱮᱫᱚ ᱢᱮᱱᱟᱜᱼᱟ ᱡᱮ ᱥᱠᱩᱞ ᱠᱚᱞᱮᱡᱽ ᱨᱮ ᱮᱰᱢᱤᱥᱚᱱ ᱞᱟᱹᱜᱤᱫᱚᱜ ᱛᱮ ᱠᱚᱢ ᱢᱟᱨᱠᱥ ᱨᱮᱱᱟᱝ ᱵᱮᱵᱚᱥᱛᱷᱟ, ᱡᱮ ᱞᱮᱥ ᱢᱟᱨᱠᱥ ᱨᱮᱱᱟᱝ ᱵᱮᱵᱚᱥᱛᱷᱟ ᱠᱟᱛᱮ ᱫᱚ ST SC ᱠᱚ ᱥᱠᱩᱞ ᱠᱚᱞᱮᱡᱽ ᱨᱮ ᱮᱰᱢᱤᱥᱚᱱ ᱨᱮᱱᱟᱜ ᱛᱟᱠᱚ ᱵᱮᱵᱚᱥᱛᱷᱟ ᱢᱮᱱᱟᱜᱼᱟ, ᱡᱟᱦᱟᱸ ᱨᱮ ᱢᱮᱰᱤᱠᱮᱞ ᱠᱚᱞᱮᱡᱽ ᱠᱚᱨᱮ ᱦᱩᱭᱩᱜ ᱠᱟᱱ ᱥᱮ ᱤᱧᱡᱤᱱᱤᱭᱟᱨᱤᱝ ᱠᱚᱞᱮᱡᱽ ᱠᱚᱨᱮ ᱦᱩᱭᱩᱜ ᱠᱟᱱ᱾ ᱟᱨᱴᱤᱠᱮᱞ 338 ᱨᱮᱫᱚ ᱡᱚᱱᱡᱟᱛᱤ ᱟᱭᱳᱜᱽ ᱨᱮᱱᱟᱝ ᱵᱮᱵᱚᱥᱛᱷᱟ ᱵᱮᱱᱟᱣ ᱟᱠᱟᱱᱟ᱾ ᱟᱨᱴᱤᱠᱮᱞ 342, ᱱᱚᱣᱟ ᱦᱚᱸ ᱟᱵᱚ ᱞᱟᱹᱜᱤᱫ ᱵᱟᱲᱟᱭ ᱫᱚᱨᱠᱟᱨ, ᱟᱨᱴᱤᱠᱮᱞ 342 ᱟᱫᱷᱟᱨ ᱛᱮ ST ᱠᱚ ᱵᱮᱱᱟᱜ ᱠᱟᱱᱟ᱾ ᱟᱫᱚ ᱚᱱᱟ ST ᱵᱮᱱᱟᱣ ᱨᱮᱱᱟᱝ ᱫᱚ ᱨᱟᱥᱴᱨᱚᱯᱚᱛᱤ ᱟᱨ ᱥᱚᱝᱥᱚᱫ ᱴᱷᱮᱱ ᱯᱟᱣᱟᱨ ᱢᱮᱱᱟᱜᱼᱟ, ᱚᱠᱚᱭ ST ᱵᱮᱱᱟᱣᱮᱭᱟ ᱪᱮ ᱚᱠᱚᱭ ST ᱠᱷᱚᱱᱮ ᱚᱪᱚᱜ ᱮᱭᱟ ᱢᱮᱱᱛᱮ ᱫᱚ᱾ ᱟᱠᱚ ᱚᱱᱟ ᱠᱨᱟᱭᱴᱮᱨᱤᱭᱟ ᱠᱚ ᱧᱮᱞᱟ ᱡᱮ ᱚᱠᱚᱭ ST ᱨᱤᱧ ᱞᱟᱜᱟᱣᱮᱭᱟ ᱪᱮ ᱚᱠᱚᱭ ᱵᱟᱹᱧ ᱞᱟᱜᱟᱣᱮᱭᱟ ᱢᱮᱱᱛᱮ ᱫᱚ᱾ ᱟᱫᱚ ᱡᱟᱦᱟᱸᱭ ᱠᱩᱬᱵᱤ ᱠᱚ ST ᱵᱮᱱᱟᱜ ᱥᱟᱱᱟᱭᱮᱫ ᱠᱚᱣᱟ, ᱥᱚᱝᱥᱚᱫ ᱮ ᱪᱟᱦᱟᱣ ᱠᱷᱟᱱ ᱫᱚᱠᱚ ᱵᱮᱱᱟᱣ ᱫᱟᱲᱮᱭᱟᱜᱼᱟ ᱠᱚ᱾ ᱜᱚᱴᱟ ᱠᱷᱚᱱ ᱨᱮᱠᱚᱢᱮᱱᱰᱮᱥᱚᱱ ᱠᱚ ᱮᱢ ᱟᱠᱟᱫᱼᱟ, ᱡᱷᱟᱲᱠᱷᱚᱸᱰ ᱥᱚᱨᱠᱟᱨ ᱦᱚᱸᱭ ᱮᱢ ᱟᱠᱟᱫᱼᱟ, JMM ᱥᱚᱨᱠᱟᱨ ᱦᱚᱸ, ᱵᱮᱝᱜᱚᱞ ᱠᱚᱨᱮᱱ ᱦᱚᱸᱠᱚ ᱮᱢ ᱟᱠᱟᱫᱼᱟ᱾ ᱟᱫᱚ ᱚᱱᱟ ᱠᱷᱟᱹᱛᱤᱨ ᱥᱚᱝᱥᱚᱫ ᱴᱷᱮᱱ ᱯᱟᱣᱟᱨ ᱢᱮᱱᱟᱜᱼᱟ ᱟᱨᱴᱤᱠᱮᱞ 342 ᱛᱮ, ᱡᱟᱦᱟᱸᱭ ᱜᱮ ST ᱦᱚᱸᱭ ᱵᱮᱱᱟᱣ ᱫᱟᱲᱮᱭᱟᱭᱟ ᱪᱮ ᱚᱸᱰᱮ ᱠᱷᱚᱱᱮ ᱚᱪᱚᱜ ᱫᱟᱲᱮᱭᱟᱭᱟ᱾ ᱟᱨᱴᱤᱠᱮᱞ 345 ᱨᱮᱫᱚ ᱨᱟᱡᱽᱵᱷᱟᱥᱟ ᱵᱮᱱᱟᱣ ᱨᱮᱭᱟᱜ ᱢᱮᱱᱟᱜᱼᱟ᱾ ᱟᱨ ᱚᱱᱟ ᱨᱟᱡᱽᱵᱷᱟᱥᱟ ᱫᱚ ᱢᱤᱫᱴᱤᱡ ᱨᱟᱡᱽᱥᱚᱵᱷᱟ ᱴᱷᱮᱡ ᱢᱮᱱᱟᱜᱼᱟ, ᱥᱴᱮᱴ ᱜᱚᱵᱷᱢᱮᱱᱴᱟᱜ ᱯᱟᱣᱟᱨ ᱨᱮ ᱢᱮᱱᱟᱜᱼᱟ, ᱩᱱᱤᱭᱟᱜ ᱫᱟᱭᱨᱟ ᱨᱮ ᱢᱮᱱᱟᱜᱼᱟ᱾ ᱛᱮᱦᱮᱧ ᱡᱷᱟᱲᱠᱷᱚᱸᱰ ᱨᱮ ᱦᱮᱢᱚᱱᱛ ᱥᱚᱨᱠᱟᱨ ᱢᱮᱱᱟᱭᱟ, ᱡᱩᱫᱤ ᱦᱮᱢᱚᱱᱛ ᱥᱚᱨᱠᱟᱨᱮ ᱪᱟᱦᱟᱣᱟ, ᱮᱱᱠᱷᱟᱱ ᱵᱤᱫᱷᱟᱱ ᱥᱚᱵᱷᱟ ᱨᱮ ᱯᱟᱥ ᱠᱟᱛᱮ ᱫᱚ ᱡᱷᱟᱲᱠᱷᱚᱸᱰ ᱦᱚᱸ ᱥᱟᱱᱛᱷᱟᱞ ᱦᱚᱸ ᱨᱟᱡᱽᱵᱷᱟᱥᱟᱭ ᱵᱮᱱᱟᱣ ᱫᱟᱲᱮᱭᱟᱜᱼᱟ᱾ ᱚᱱᱟ ᱫᱚ ᱢᱤᱫᱴᱤᱡ ᱥᱴᱮᱴ ᱜᱚᱵᱷᱢᱮᱱᱴᱟᱜ ᱦᱟᱛ ᱨᱮ ᱢᱮᱱᱟᱜᱼᱟ᱾ एक या अधिक भाषा को राज्य का राजभाषा बना सकता है। ᱚᱱᱠᱟᱜᱮ ᱯᱷᱤᱯᱛᱷ ᱥᱤᱰᱩᱞ ᱱᱤᱛᱚᱜ ᱫᱚᱞᱤᱧ ᱞᱟᱹᱭᱮᱜᱼᱟ᱾ ᱯᱷᱤᱯᱛᱷ ᱥᱤᱰᱩᱞ ᱨᱮᱫᱚ ᱵᱚ ᱧᱮᱞᱟ, ᱯᱷᱤᱯᱛᱷ ᱥᱤᱰᱩᱞ ᱨᱮᱱᱟᱜ ᱯᱟᱨᱟ 5 ᱨᱮ ᱦᱚᱲ ᱠᱚ ᱴᱷᱟᱠᱮᱫ ᱟᱠᱟᱱᱟ ᱡᱮ ᱟᱵᱚ ᱴᱷᱮᱱ ᱫᱚ ᱪᱮᱫ ᱠᱟᱹᱱᱩᱱ ᱦᱚᱸ ᱵᱟᱭ ᱞᱟᱜᱟᱜᱼᱟ ᱢᱮᱱᱛᱮ ᱫᱚ᱾ ᱚᱸᱰᱮ ᱴᱷᱤᱠ ᱢᱚᱛᱚᱱ ᱯᱟᱲᱦᱟᱣ ᱢᱟ᱾ ᱯᱷᱤᱯᱛᱷ ᱥᱤᱰᱩᱞ ᱨᱮᱱᱟᱜ ᱯᱟᱨᱟ 5 ᱨᱮ ᱚᱞ ᱟᱠᱟᱱᱟ, ᱨᱟᱡᱽᱡᱚᱯᱟᱞ ᱴᱷᱮᱱ ᱱᱚᱣᱟ ᱫᱚ ᱯᱟᱣᱟᱨ ᱢᱮᱱᱟᱜᱼᱟ, ᱩᱱᱤ ᱞᱳᱠ ᱚᱫᱷᱤᱥᱩᱪᱚᱱᱟ ᱡᱟᱹᱨᱤ ᱠᱟᱛᱮ ᱠᱳᱭ ᱵᱤᱥᱤᱥᱴ ᱚᱫᱷᱤᱱᱤᱭᱚᱢ, ᱠᱳᱭ ᱯᱟᱨᱴᱤᱠᱩᱞᱟᱨ ᱚᱫᱷᱤᱱᱤᱭᱚᱢ ᱠᱚ निर्देशित कर सकता है कि ᱱᱚᱣᱟ ᱵᱟᱭ ᱞᱟᱹᱜᱩᱜᱼᱟ ᱭᱟ ᱩᱯᱟᱱᱛᱚᱨᱤᱛ ᱠᱮ ᱥᱟᱛᱷ ᱞᱟᱜᱩ ᱦᱳ ᱥᱟᱠᱛᱟ ᱦᱮ ᱵᱚᱞ ᱠᱮ᱾ ᱟᱫᱚ ᱱᱚᱣᱟ ᱫᱚ ᱨᱟᱡᱽᱡᱚᱯᱟᱞ ᱴᱷᱮᱱ ᱢᱮᱱᱟᱜᱼᱟ ᱡᱮ ᱠᱳᱭ ᱵᱤᱥᱤᱥᱴ ᱚᱫᱷᱤᱱᱤᱭᱚᱢ ᱞᱟᱜᱩ ᱦᱳᱜᱟ ᱪᱮ ᱵᱟᱭ ᱞᱟᱹᱜᱩᱜᱼᱟ, ᱚᱱᱟ ᱫᱚ ᱨᱟᱡᱽᱡᱚᱯᱟᱞᱟᱜ ᱛᱤᱨᱮ ᱢᱮᱱᱟᱜᱼᱟ᱾ ᱱᱚᱣᱟ ᱴᱷᱮᱱ ᱟᱹᱰᱤ ᱦᱚᱲ ᱠᱚ ᱴᱷᱟᱠᱮᱫ ᱟᱠᱟᱱᱟ᱾ ᱚᱱᱟ ᱯᱷᱤᱯᱛᱷ ᱥᱤᱰᱩᱞ ᱨᱮᱭᱟᱜ ᱯᱟᱨᱟ 6 ᱨᱮᱫᱚ ᱢᱮᱱᱟᱜᱼᱟ, ᱨᱟᱥᱴᱨᱚᱯᱚᱛᱤ ᱡᱟᱦᱟᱸ ᱜᱮ ᱚᱱᱩᱥᱩᱪᱤᱛ ᱪᱷᱮᱛᱨᱚ ᱦᱚᱸ ᱵᱚᱫᱚᱞ ᱫᱟᱲᱮᱭᱟᱜᱼᱟ, ᱜᱮᱨ ᱚᱱᱩᱥᱩᱪᱤᱛ ᱛᱮ ᱜᱷᱳᱥᱤᱛ ᱫᱟᱲᱮᱭᱟᱜᱼᱟ ᱢᱮᱱᱛᱮ ᱫᱚ, ᱭᱟ ᱚᱱᱩᱥᱩᱪᱤᱛ ᱪᱷᱮᱛᱨᱚ ᱨᱮ ᱢᱮᱥᱟ ᱫᱟᱲᱮᱭᱟᱜᱼᱟᱭ ᱢᱮᱱᱛᱮ ᱫᱚ᱾ ᱮᱱᱠᱷᱟᱱ ᱡᱟᱦᱟᱸ ᱟᱵᱚ ᱱᱤᱛᱚᱝ ᱚᱱᱩᱥᱩᱪᱤᱛ ᱪᱷᱮᱛᱨᱚ, ᱚᱱᱩᱥᱩᱪᱤᱛ ᱪᱷᱮᱛᱨᱚ ᱵᱚ ᱫᱚᱱ ᱵᱟᱲᱟᱭ ᱠᱟᱱᱟ ᱡᱮ ᱟᱞᱮ ᱴᱷᱮᱱ ᱫᱚ ᱱᱩᱱᱟᱹᱜ, ᱞᱮᱠᱤᱱ ᱱᱚᱣᱟ ᱚᱱᱩᱥᱩᱪᱤᱛ ᱪᱷᱮᱛᱨᱚ ᱦᱚᱸ ᱴᱮᱢᱯᱳᱨᱟᱨᱤ ᱜᱮᱭᱟ᱾ ᱡᱟᱦᱟᱸ ᱛᱤᱥᱚᱜ ᱡᱩᱫᱤ ᱟᱵᱚᱣᱟᱜ ᱡᱚᱱᱚᱥᱚᱝᱠᱷᱟ ᱠᱚᱢᱚᱜᱚᱜᱼᱟ, ᱟᱹᱫᱤᱵᱟᱹᱥᱤ ᱠᱚᱣᱟᱜ ᱦᱟᱥᱟ ᱠᱚᱵᱚ ᱮᱲᱮ ᱦᱚᱪᱚᱜ ᱠᱟᱱᱟ, ᱨᱮᱡ ᱦᱚᱪᱚᱜ ᱠᱟᱱᱟ ᱵᱚ, ᱵᱟᱦᱨᱮ ᱨᱮᱱ ᱦᱚᱲ ᱠᱚ ᱥᱟᱸᱜᱮ ᱠᱚ ᱦᱤᱡᱩᱜ ᱠᱟᱱᱟ ᱠᱚ, ᱟᱵᱚᱣᱟᱜ ᱡᱚᱱᱚᱥᱚᱝᱠᱷᱟ ᱜᱮ ᱛᱟᱵᱚ ᱠᱚᱢ ᱩᱛᱟᱹᱨᱚᱜᱼᱟ᱾ ᱮᱱᱠᱷᱟᱱ ᱩᱱ ᱚᱠᱛᱚ ᱫᱚ ᱵᱟᱦᱨᱮ ᱨᱮᱱ ᱦᱚᱲ ᱜᱮᱠᱚ ᱯᱮᱨᱮᱡᱚᱜ ᱠᱷᱟᱱ, ᱥᱟᱸᱜᱮᱜ ᱠᱷᱟᱱ ᱠᱚ, ᱪᱮᱫ ᱢᱮᱱᱛᱮ ᱥᱚᱨᱠᱟᱨ ᱩᱱ ᱡᱚᱦᱚᱜ ᱫᱚ ᱟᱵᱚᱣᱟᱜ ᱚᱱᱩᱥᱩᱪᱤᱛ ᱪᱷᱮᱛᱨᱚ ᱢᱮᱱᱛᱮ ᱫᱚᱦᱚ ᱠᱟᱜᱼᱟᱭ? ᱩᱱᱤ ᱫᱚ ᱚᱱᱟ ᱫᱚ ᱰᱤ-ᱨᱤᱡᱟᱨᱵᱷ ᱟᱭ ᱚᱴᱳᱢᱮᱴᱤᱠ᱾ ᱡᱚᱱᱚᱥᱚᱝᱠᱷᱟ ᱦᱚᱸ ᱟᱹᱰᱤ ᱢᱟᱨᱟᱝ ᱠᱨᱟᱭᱴᱮᱨᱤᱭᱟ ᱠᱟᱱᱟ᱾ ᱟᱫᱚ ᱨᱟᱥᱴᱨᱚᱯᱚᱛᱤ ᱴᱷᱮᱱ ᱯᱟᱣᱟᱨ ᱢᱮᱱᱟᱜᱼᱟ ᱢᱤᱫᱴᱤᱡ ᱚᱱᱩᱥᱩᱪᱤᱛ ᱪᱷᱮᱛᱨᱚ ᱦᱚᱸ ᱜᱮᱨ ᱚᱱᱩᱥᱩᱪᱤᱛ ᱮ ᱵᱮᱱᱟᱣ ᱫᱟᱲᱮᱭᱟᱜᱼᱟ ᱢᱮᱱᱛᱮ ᱫᱚ ᱨᱟᱥᱴᱨᱚᱯᱚᱛᱤ ᱴᱷᱮᱱ ᱯᱟᱣᱟᱨ ᱢᱮᱱᱟᱜᱼᱟ᱾ ᱚᱱᱟ ᱯᱷᱤᱯᱛᱷ ᱥᱤᱰᱩᱞ ᱨᱮᱭᱟᱜ ᱯᱟᱨᱟ 6 ᱨᱮ ᱚᱞ ᱟᱠᱟᱱᱟ᱾ ᱟᱫᱚ ᱢᱟ ᱜᱚᱢᱠᱮ, ᱛᱮᱦᱮᱧ ᱞᱟᱹᱜᱤᱫ ᱫᱚ ᱱᱤᱭᱟᱹ ᱠᱚ ᱢᱮᱱ ᱠᱟᱛᱮ ᱜᱮ ᱟᱹᱞᱤᱧᱟᱜ ᱠᱟᱛᱷᱟ ᱞᱤᱧ ᱡᱤᱨᱟᱹᱣᱮᱫᱼᱟ᱾ ᱥᱚᱢᱚᱭ 10ᱴᱟ ᱠᱷᱚᱱ ᱦᱚᱸ ᱯᱟᱨᱚᱢ ᱜᱚᱫ ᱮᱱᱟ᱾ ᱫᱮ ᱥᱟᱦᱮᱵ ᱟᱨ ᱢᱮᱰᱟᱢ ᱥᱟᱶᱛᱮ ᱫᱚᱦᱲᱟ ᱛᱮ ᱥᱟᱱᱟᱢ ᱠᱚᱜᱮ ᱟᱹᱞᱤᱧᱟᱜ ᱜᱩᱱᱢᱟᱱ ᱢᱟᱱᱚᱛ ᱡᱚᱦᱟᱨ᱾